2 ᱥᱟᱞ ᱫᱩᱞᱟᱹᱲ ᱥᱟᱹᱜᱟᱹᱭ ᱨᱮ ᱛᱟᱦᱮᱱ ᱠᱮ ᱵᱟᱫ ᱵᱷᱮᱜᱟᱨᱚᱜ ᱛᱤᱱᱟᱹᱜ ᱫᱩᱠ ᱨᱮᱱᱟᱜ ᱠᱟᱛᱷᱟ ᱵᱮᱱᱟᱜ ᱠᱟᱱᱟ᱾ ᱩᱱᱤ ᱞᱟᱸᱫᱟ ᱠᱟᱛᱮ ᱮ ᱦᱮᱡ ᱞᱮᱱᱟ ᱟᱨ ᱞᱟᱸᱫᱟ ᱞᱟᱸᱫᱟ ᱛᱮᱜᱮ ᱥᱮᱱ ᱮᱱᱟ᱾ ᱤᱧ ᱢᱤᱨᱩ ᱱᱚᱣᱟ ᱤᱭᱟᱹᱛᱮᱧ ᱤᱠᱟᱹ ᱠᱟᱫᱮᱭᱟ, ᱪᱮᱫᱟᱜ ᱠᱤ ᱤᱧ ᱩᱱᱤ ᱠᱷᱩᱥ ᱫᱚᱦᱚᱭ ᱨᱮᱭᱟᱜ ᱠᱤᱨᱭᱟᱹᱧ ᱡᱚᱢ ᱟᱠᱟᱫ ᱛᱟᱦᱮᱱᱟ᱾ ᱥᱟᱹᱜᱟᱹᱭ ᱢᱟᱨᱮ ᱦᱳ ᱭᱟ ᱱᱟᱣᱟ, ᱟᱜᱟᱨ ᱚᱱᱟᱨᱮ ᱵᱤᱥᱣᱟᱹᱥ ᱵᱟᱹᱱᱩᱜ ᱠᱷᱟᱱ, ᱛᱚ ᱚᱸᱰᱮ ᱜᱮ ᱢᱩᱪᱟᱹᱫ ᱢᱮ᱾ ᱟᱢᱨᱮᱱ ᱜᱟᱛᱮ ᱨᱮ ᱛᱤᱱᱟᱹᱜ ᱡᱟᱫᱟ ᱵᱷᱚᱨᱥᱟᱢ ᱫᱚᱦᱚᱭᱟ, ᱩᱱᱟᱹᱜ ᱡᱟᱫᱟ ᱜᱮ ᱩᱱᱤ ᱜᱷᱟᱢᱚᱸᱰᱮ ᱩᱫᱩᱜ ᱟᱢᱟ᱾ ᱫᱷᱳᱠᱮᱵᱟᱡᱽ ᱠᱩᱲᱤᱭᱟᱜ ᱢᱤᱫᱴᱮᱱ ᱯᱟᱦᱪᱟᱱ, ᱡᱟᱵ ᱡᱟᱵ ᱵᱮᱥᱛᱮᱢ ᱧᱟᱢᱮᱭᱟ, ᱛᱟᱵ ᱛᱟᱵᱮ ᱢᱮᱱᱟ, "ᱤᱧ ᱨᱮᱱ ᱜᱟᱛᱮ ᱠᱩᱲᱤᱭᱟᱜ ᱯᱷᱳᱱ ᱛᱟᱦᱮᱸ ᱠᱟᱱᱟ᱾" ᱵᱟᱦᱟ ᱫᱚ ᱯᱷᱩᱴᱟᱹᱣ ᱛᱚᱨᱟ ᱜᱮ ᱢᱚᱡᱽ ᱧᱮᱞᱚᱜᱼᱟ, ᱟᱨ ᱱᱟᱣᱟ ᱱᱟᱣᱟ ᱫᱩᱞᱟᱹᱲ ᱥᱟᱹᱜᱟᱹᱭ ᱨᱮ ᱰᱷᱮᱨ ᱜᱮ ᱨᱚᱯᱚᱲ ᱦᱩᱭᱩᱜᱼᱟ᱾ ᱧᱮᱞ ᱢᱮ ᱥᱟᱸᱜᱟ, ᱡᱤᱭᱚᱱ ᱪᱟᱵᱟᱜ ᱛᱤᱧᱟᱹ, ᱢᱮᱱᱠᱷᱟᱱ ᱫᱩᱞᱟᱹᱲ ᱤᱧᱟᱹᱜ ᱚᱱᱛᱚᱨ ᱨᱮ ᱥᱚᱱᱟ ᱦᱟᱨᱚᱠ ᱛᱮ ᱚᱞ ᱟᱠᱟᱱ ᱛᱟᱢᱟ᱾ ᱢᱚᱦᱚᱵᱵᱚᱛ ᱪᱮᱫ ᱠᱟᱱᱟ ᱵᱟᱹᱧ ᱵᱟᱰᱟᱭᱟ᱾ ᱱᱚᱣᱟ ᱧᱩᱛᱩᱢ ᱛᱮ ᱫᱩᱞᱟᱹᱲ ᱦᱚᱸ ᱧᱟᱢᱚᱜᱼᱟ ᱟᱨ ᱫᱩᱠ ᱦᱚᱸ ᱧᱟᱢᱚᱜᱼᱟ᱾